ᱥᱟᱱᱟᱢ ᱠᱚᱜᱮ ᱟᱹᱞᱤᱧᱟᱜ ᱤᱭᱩᱴᱩᱵᱽ ᱪᱮᱱᱮᱞ ᱛᱮ ᱥᱟᱹᱜᱩᱱ ᱫᱟᱨᱟᱢ᱾ ᱟᱨ ᱵᱤᱴᱤ ᱫᱚ ᱱᱚᱰᱮ ᱢᱩᱜᱩᱨ ᱢᱩᱜᱩᱨ ᱡᱚᱢᱮ ᱪᱷᱩᱴᱟᱹᱣ ᱠᱟᱱᱟ᱾ ᱟᱨ ᱤᱧ ᱫᱚ ᱱᱤᱛᱚᱜ ᱜᱤᱧ ᱦᱮᱡ ᱮᱱ ᱛᱟᱵᱚᱱᱟ ᱪᱷᱟᱛᱟ ᱥᱮᱱ᱾ ᱟᱨ ᱛᱮᱦᱮᱧ ᱢᱟ ᱚᱱᱠᱟ ᱪᱮᱫ ᱦᱚᱸ ᱵᱷᱤᱰᱤᱭᱳ ᱥᱩᱴ ᱵᱟᱹᱧ ᱫᱟᱲᱮ ᱟᱠᱟᱫᱼᱟ᱾ ᱛᱚᱧ ᱢᱮᱱᱮᱫᱼᱟ, ᱪᱚᱞᱚ ᱦᱩᱰᱤᱧ ᱫᱷᱟᱨᱟ ᱟᱨᱦᱚᱸ ᱢᱤᱫᱴᱟᱝ ᱡᱟᱦᱟᱱᱟᱜ ᱜᱮ ᱞᱟᱹᱭ ᱵᱟᱲᱟ ᱠᱟᱛᱮ ᱨᱮᱦᱚᱸ ᱥᱩᱴ ᱵᱟᱲᱟ ᱦᱩᱭᱩᱜᱼᱟ᱾ ᱟᱵᱚ ᱢᱟ ᱚᱱᱠᱟ ᱚᱲᱟᱜ ᱠᱷᱚᱱᱟᱜ ᱚᱠᱟ ᱥᱮᱱ ᱦᱚᱸ ᱵᱟᱵᱚ ᱥᱮᱱ ᱦᱤᱡᱩᱜᱼᱟ᱾ ᱛᱚ ᱪᱮᱫ ᱵᱚᱱ ᱫᱮᱠᱷᱟᱣᱟ, ᱚᱲᱟᱜ ᱨᱮᱱᱟᱜ ᱠᱟᱹᱢᱤ ᱢᱟ ᱡᱷᱚᱛᱚ ᱦᱚᱲ ᱜᱮᱠᱚ ᱠᱟᱹᱢᱤ ᱠᱟᱱᱟ᱾ ᱚᱱᱟ ᱪᱤᱠᱟᱹ ᱪᱚᱞᱚ ᱢᱤᱫ ᱵᱟᱨ ᱯᱚᱫ ᱟᱯᱮ ᱠᱚ ᱥᱟᱞᱟᱜ ᱱᱤᱡᱮᱨ ᱢᱚᱱᱮ ᱠᱟᱛᱷᱟ ᱨᱮᱦᱚᱸ ᱥᱮᱭᱟᱨ ᱵᱟᱲᱟ ᱦᱩᱭ ᱞᱮᱱ ᱜᱮ᱾ ᱛᱚ ᱦᱚᱞᱟ ᱞᱤᱧ ᱦᱮᱡ ᱮᱱᱟ ᱢᱟᱢᱩ ᱚᱲᱟᱜ ᱠᱷᱚᱱ, ᱟᱨ ᱱᱚᱰᱮ ᱠᱷᱚᱱ ᱫᱚ ᱵᱤᱴᱤ ᱟᱡ ᱵᱟᱵᱟᱭ ᱟᱹᱜᱩ ᱠᱮᱫ ᱞᱤᱧᱟ᱾ ᱢᱟᱢᱤ᱾ ᱦᱳᱭ, ᱦᱚᱸ ᱢᱟ, ᱦᱚᱸ᱾ ᱟᱨ ᱜᱟᱯᱟ ᱠᱷᱟᱱ ᱜᱮ ᱱᱟᱦᱟᱜ ᱵᱤᱴᱤ ᱟᱡ ᱠᱟᱹᱠᱤ ᱦᱤᱡᱩᱜᱼᱟᱭ, ᱱᱚᱰᱮ ᱠᱷᱚᱱ ᱜᱮ ᱱᱟᱦᱟᱜ ᱞᱮ ᱫᱮᱡ ᱜᱚᱫ ᱠᱟᱭᱟ, ᱩᱱᱤ ᱪᱟᱞᱟᱜᱼᱟᱭ ᱯᱩᱨᱤ᱾ ᱛᱚ ᱩᱱᱤ ᱞᱟᱹᱭᱮᱫᱼᱟᱭ ᱠᱤᱪᱷᱤ ᱪᱟᱣᱞᱮ ᱠᱚᱧ ᱤᱫᱤ ᱛᱚᱨᱟᱭᱟ ᱟᱨ ᱥᱚᱵᱽᱡᱤ ᱠᱚᱧ ᱤᱫᱤ ᱛᱚᱨᱟᱭᱟ᱾ ᱛᱚ ᱴᱷᱤᱠ ᱜᱮᱭᱟ, ᱴᱨᱮᱱ ᱛᱮ ᱱᱟᱦᱟᱜ ᱪᱟᱞᱟᱜ ᱠᱷᱟᱱ ᱫᱚ ᱱᱚᱰᱮ ᱠᱷᱚᱱ ᱟᱞᱮ ᱚᱲᱟᱜ ᱠᱷᱚᱱᱟᱜ ᱠᱟᱹᱡ ᱥᱴᱮᱥᱚᱱ ᱥᱩᱨ ᱜᱮᱭᱟ, ᱛᱚ ᱱᱚᱰᱮ ᱠᱷᱚᱱ ᱱᱟᱦᱟᱜ ᱞᱤᱧ ᱫᱮᱡ ᱜᱚᱫ ᱠᱟᱭᱟ᱾ ᱛᱚ ᱵᱟᱵᱟᱧ ᱢᱮᱱ ᱠᱟᱫᱮᱭᱟ ᱠᱤ ᱜᱟᱯᱟ ᱥᱟᱱᱰᱮ ᱠᱟᱱᱟ, ᱜᱟᱯᱟᱭ ᱦᱤᱡᱩᱜ ᱢᱟ, ᱟᱨ ᱢᱮᱭᱟᱝ ᱫᱚ ᱱᱟᱦᱟᱜ ᱥᱮᱛᱟᱜ ᱵᱷᱳᱨ ᱴᱨᱮᱱ ᱛᱮ ᱱᱟᱦᱟᱜ ᱯᱩᱨᱤ ᱴᱨᱮᱱ ᱛᱮ ᱫᱮᱡ ᱜᱚᱫ ᱠᱟᱭᱟ, ᱵᱟᱝᱨᱤᱯᱚᱥᱤ ᱴᱩ ᱯᱩᱨᱤ᱾ ᱛᱚ ᱦᱤᱡᱩᱜ ᱟᱭ ᱱᱟᱦᱟᱜ ᱩᱱᱤ ᱜᱟᱯᱟ᱾ ᱟᱨ ᱵᱤᱴᱤ ᱟᱨ ᱤᱧ ᱫᱚ ᱱᱚᱜᱼᱚᱭ ᱱᱟᱦᱟᱜ ᱪᱷᱟᱛᱚ ᱨᱮᱞᱤᱧ ᱫᱟᱬᱟᱱ ᱠᱟᱱᱟ᱾ ᱛᱚ ᱡᱷᱚᱛᱚ ᱡᱟᱦᱟᱸ ᱛᱤᱱᱟᱹᱜ ᱵᱚᱭᱦᱟ ᱢᱮᱱᱟᱜ ᱠᱚ ᱛᱟᱵᱚᱱᱟ ᱟᱵᱚᱨᱮᱱ ᱱᱟᱦᱟᱜ, ᱤᱱᱟᱹᱜ ᱵᱮᱥ ᱵᱩᱡᱷᱟᱹᱜᱼᱟ ᱠᱤ ᱩᱱᱠᱩ ᱥᱴᱨᱚᱜᱚᱞ ᱮᱫᱼᱟ ᱠᱚ ᱱᱤᱛᱚᱜ᱾ ᱤᱧ ᱫᱚ ᱠᱟᱹᱡ ᱪᱩᱞᱩᱝ ᱢᱩᱰᱤ ᱧᱚᱜ ᱜᱮ ᱛᱟᱦᱮᱱ ᱛᱟᱵᱚᱱᱟᱹᱧ, ᱡᱩᱫᱤ ᱢᱤᱫᱴᱟᱝ ᱡᱤᱱᱤᱥ ᱵᱟᱭ ᱦᱩᱭᱩᱜ ᱠᱟᱱᱟ ᱥᱮ, ᱚᱱᱟ ᱫᱚᱧ ᱵᱟᱹᱜᱤᱭᱟᱜᱼᱟ, ᱚᱱᱠᱟᱱ ᱜᱮ ᱛᱟᱦᱮᱱᱟᱹᱧ, ᱦᱮᱸ ᱥᱮ᱾ ᱤᱧ ᱫᱚ ᱦᱚᱲᱟᱜ ᱦᱮᱞᱯ ᱤᱧ ᱠᱷᱚᱡᱚᱜᱼᱟ, ᱦᱚᱲ ᱤᱧ ᱠᱚ ᱥᱟᱯᱳᱨᱴ ᱤᱧ ᱢᱟ, ᱦᱚᱲ ᱥᱚᱦᱚᱡᱳᱜᱤᱧ ᱢᱟ ᱠᱚ, ᱦᱮᱸ ᱥᱮ, ᱚᱱᱠᱟᱧ ᱠᱷᱚᱡᱚᱜ ᱛᱟᱦᱮᱸᱫ᱾ ᱢᱟᱱᱮ ᱩᱱᱟᱹᱜ ᱫᱤᱱᱟᱜ ᱠᱟᱛᱷᱟ, ᱡᱮᱛᱮ ᱵᱮᱲᱟ ᱟᱠᱚ ᱮᱡᱽ ᱨᱤᱧ ᱛᱟᱦᱮᱸ ᱠᱟᱱᱟ, ᱤᱱᱟᱹ 22-23 ᱨᱮ᱾ ᱢᱟᱢᱚ ᱚᱲᱟᱜ ᱪᱟᱞᱟᱜ ᱟᱞᱟᱝ ᱦᱟᱸᱜ ᱟᱯᱮ, ᱦᱮᱸ? ᱛᱚ, ᱦᱮᱸ, ᱪᱟᱞᱟᱜ ᱟᱞᱟᱝ᱾ ᱛᱚ, ᱱᱚᱣᱟ ᱫᱚ ᱥᱟᱹᱲᱤ ᱠᱟᱱᱟ ᱭᱟ᱾ ᱛᱚ, ᱡᱮᱛᱮ ᱵᱮᱲᱮ ᱚᱱᱟ ᱮᱡᱽ ᱠᱷᱚᱱᱟᱜ ᱠᱟᱹᱡ ᱯᱟᱨᱚᱢ ᱠᱮᱫ ᱛᱟᱵᱚᱱᱟᱹᱧ ᱦᱟᱸᱜ ᱱᱤᱛᱚᱜ᱾ ᱛᱚ, ᱛᱷᱚᱲᱟ ᱵᱚᱦᱚᱛ ᱥᱚᱢᱚᱡᱽᱫᱟᱨ ᱦᱚᱧ ᱵᱮᱱᱟᱣᱮᱱ ᱜᱮ ᱛᱟᱵᱚᱱᱟ, ᱟᱨ ᱚᱱᱠᱟ ᱡᱟᱹᱨᱤ ᱵᱟᱞᱟ ᱦᱚᱸ ᱢᱟ᱾ ᱦᱮᱸ᱾ ᱵᱟᱦᱟ ᱠᱟᱱᱟ, ᱵᱟᱦᱟ ᱠᱟᱱᱟ᱾ ᱦᱮᱸ᱾ ᱚᱱᱟ ᱦᱚᱸ ᱵᱟᱦᱟ ᱠᱟᱱᱟ᱾ ᱦᱚᱸ, ᱡᱷᱚᱛᱚ ᱵᱟᱦᱟ ᱜᱮ, ᱡᱟᱦᱟᱸ ᱛᱤᱱᱟᱹᱜ ᱵᱮᱱᱟᱣ ᱠᱟᱱᱟ, ᱡᱷᱚᱛᱚ ᱵᱟᱦᱟ ᱠᱟᱱᱟ, ᱦᱳᱭ᱾ ᱛᱚ, ᱛᱷᱚᱲᱟ ᱥᱚᱢᱚᱡᱽᱫᱟᱨ ᱦᱚᱸᱧ ᱵᱮᱱᱟᱣᱮᱱ ᱛᱟᱵᱚᱱᱟ᱾ ᱟᱨ ᱚᱱᱟ ᱪᱤᱠᱟᱹ ᱛᱚ ᱵᱤᱴᱤ ᱥᱟᱞᱟᱜ ᱢᱟ ᱱᱚᱜᱼᱚᱭ ᱱᱟᱦᱟᱜ ᱵᱟᱭ ᱜᱟᱱᱚᱜ ᱠᱟᱱᱟ ᱨᱚᱯᱚᱲ᱾ ᱛᱚ ᱵᱤᱴᱤ ᱥᱟᱞᱟᱜ ᱜᱤᱧ ᱨᱚᱯᱚᱲ ᱞᱮᱱ ᱜᱮ᱾ ᱢᱟ ᱞᱟᱹᱭ ᱢᱮ ᱥᱳᱱᱟ, ᱪᱮᱫ ᱞᱟᱹᱭᱮᱫᱼᱟ? ᱱᱚᱣᱟ ᱢᱟᱢᱚ ᱫᱟᱫᱩ ᱦᱟᱛᱟᱣ᱾ ᱪᱤᱞᱤ ᱢᱟᱢᱚ ᱫᱟᱫᱩ ᱦᱟᱛᱟᱣ? ᱢᱟᱢᱚ ᱫᱟᱫᱩ ᱦᱟᱛᱟᱣ ᱠᱟᱹᱫᱤᱧᱟᱭ᱾ ᱪᱤᱞᱤ ᱢᱟᱢᱚ ᱫᱟᱫᱩ ᱦᱟᱛᱟᱣ? ᱤᱧ, ᱟᱢᱤᱡ ᱢᱟᱢᱚ ᱫᱟᱫᱩ, ᱤᱧ ᱵᱟᱵᱟ ᱦᱟᱛᱟᱣ᱾ ᱟᱢ ᱵᱟᱵᱟ? ᱪᱤᱞᱤ ᱵᱟᱵᱟ ᱦᱟᱛᱟᱣ? ᱟᱢ ᱵᱟᱵᱟ ᱫᱚ ᱟᱢ ᱦᱟᱛᱟᱣ ᱟᱠᱟᱫ ᱢᱮᱭᱟᱭ᱾ ᱟᱢ ᱵᱟᱵᱟ ᱫᱚ ᱟᱢ ᱦᱟᱛᱟᱣ ᱟᱠᱟᱫ ᱢᱮᱭᱟᱭ᱾ ᱤᱧ ᱵᱟᱵᱟ? ᱳᱦᱳ᱾ ᱳᱦᱳ᱾ ᱱᱚᱢᱚᱥᱠᱟᱨ ᱞᱟᱹᱭ ᱢᱮᱥᱮ, ᱱᱚᱢᱚᱥᱠᱟᱨ᱾ ᱱᱚᱢᱚᱥᱠᱟᱨ᱾ ᱵᱮᱥ ᱞᱮᱠᱟ ᱞᱟᱹᱭᱟᱠᱚ᱾ ᱦᱮᱸ᱾ ᱦᱚᱸ, ᱛᱚ ᱛᱷᱚᱲᱟ ᱠᱟᱹᱡ ᱪᱩᱞᱩᱝ ᱡᱮᱛᱮ ᱵᱟᱲᱮ ᱮᱡᱽ ᱠᱚ ᱵᱟᱲᱦᱟᱣ ᱤᱫᱤᱜ ᱠᱟᱱ ᱛᱟᱵᱚᱱᱟ, ᱟᱨ ᱱᱟᱥᱮ ᱥᱚᱢᱚᱡᱽᱫᱟᱨ ᱵᱚᱱ ᱵᱮᱱᱟᱜ ᱠᱟᱱ ᱜᱮᱭᱟ, ᱦᱮᱸ ᱥᱮ? ᱟᱨ ᱯᱟᱞᱮᱱ ᱚᱱᱟ ᱪᱤᱠᱟᱹ ᱜᱮ ᱪᱟᱸᱫᱳ ᱵᱚᱸᱜᱟ ᱱᱚᱝᱠᱟ ᱱᱟᱦᱟᱜ ᱥᱚᱝᱥᱟᱨ ᱡᱚᱲᱟ ᱨᱮ ᱡᱚᱲᱟᱣ ᱟᱠᱟᱫ ᱵᱚᱱᱟᱭ ᱟᱨ ᱛᱷᱚᱲᱟ ᱵᱚᱦᱩᱛ ᱥᱚᱢᱚᱡᱽᱫᱟᱨᱮ ᱵᱮᱱᱟᱣ ᱟᱠᱟᱫ ᱵᱚᱱᱟᱭ, ᱦᱮᱸ ᱥᱮ? ᱟᱨ ᱡᱚᱠᱷᱚᱱ, ᱦᱚᱸ, ᱪᱟᱞᱟᱜ ᱟᱞᱟᱝ᱾ ᱢᱟᱢᱚ ᱚᱲᱟᱜ ᱪᱟᱞᱟᱜ ᱟᱞᱟᱝ ᱦᱟᱸᱜ, ᱦᱮᱡ ᱮᱱ ᱫᱚᱞᱟᱝ ᱦᱚᱞᱟ ᱜᱮ᱾ ᱛᱚ ᱡᱮᱛᱮ ᱵᱮᱲᱮ ᱵᱤᱴᱤ ᱛᱟᱠᱚ ᱞᱮᱠᱟ ᱮᱡᱽ ᱨᱤᱧ ᱛᱟᱦᱮᱸ ᱠᱟᱱᱟ, ᱩᱱᱟᱹᱜ ᱥᱚᱢᱚᱭ ᱫᱚ ᱤᱧ ᱫᱚ ᱟᱹᱰᱤ ᱡᱟᱹᱨᱤ ᱤᱧ ᱛᱟᱦᱮᱸ ᱠᱟᱱᱟ, ᱵᱟᱵᱟ ᱥᱚᱠᱛᱚᱧ ᱡᱟᱹᱨᱤ ᱛᱟᱦᱮᱸᱫ᱾ ᱟᱹᱰᱤ ᱜᱟᱱ ᱡᱤᱱᱤᱥ ᱤᱧ ᱠᱷᱚᱡᱚᱜ ᱛᱟᱦᱮᱸᱫ ᱡᱟᱦᱟᱱᱟᱜ᱾ ᱟᱨ ᱱᱤᱛᱚᱜ ᱵᱤᱴᱤ ᱛᱟᱠᱚᱧ ᱧᱮᱞᱮᱫ ᱠᱚᱣᱟ, ᱢᱟᱱᱮ ᱟᱹᱰᱤ ᱥᱴᱨᱟᱜᱚᱞ ᱟᱛᱮ ᱠᱚ ᱯᱟᱲᱦᱟᱜ ᱠᱟᱱᱟ ᱠᱚ, ᱟᱹᱰᱤ ᱮᱰᱡᱟᱥᱴ ᱮᱫᱼᱟ ᱠᱚ ᱡᱚᱛᱚᱱᱟᱜ ᱡᱤᱱᱤᱥ ᱨᱮ᱾ ᱠᱷᱟᱥ ᱤᱧ ᱦᱚᱸ ᱟᱠᱚ ᱞᱮᱠᱟ ᱥᱚᱢᱚᱡᱽᱫᱟᱨᱤᱧ ᱛᱟᱦᱮᱸ ᱠᱚᱜ ᱦᱩᱱᱟᱹᱝ᱾ ᱛᱚ ᱩᱱᱤ ᱡᱟᱦᱟᱸᱭ ᱵᱤᱴᱤ ᱱᱟᱦᱟᱜ ᱜᱟᱯᱟ ᱯᱩᱨᱤ ᱪᱟᱞᱟᱜᱼᱟᱭ, ᱩᱱᱤ ᱫᱚ ᱞᱟᱹᱭ ᱞᱮᱠᱷᱟᱱ ᱫᱚ ᱟᱡᱟᱜ ᱜᱨᱮᱡᱩᱭᱮᱥᱚᱱ ᱫᱚ ᱟᱡᱟᱜ ᱯᱩᱭᱥᱟᱹ ᱠᱚᱛᱮ ᱜᱮ, ᱢᱟᱱᱮ ᱥᱴᱟᱭᱯᱮᱱᱰ ᱠᱚ ᱵᱟᱜᱮᱨᱟ ᱠᱚ, ᱚᱱᱟ ᱠᱚᱛᱮ ᱜᱮ ᱱᱟᱦᱟᱜ ᱮ ᱮᱰᱡᱟᱥᱴ ᱮᱫ ᱛᱟᱭᱟᱭ᱾ ᱟᱨ +2 ᱨᱮᱢᱟ ᱞᱮᱯᱴᱚᱯ ᱵᱚᱫᱚᱞ ᱛᱮ ᱯᱩᱭᱥᱟᱹ ᱜᱮᱠᱚ ᱮᱢᱟᱜ ᱠᱚ ᱛᱟᱦᱮᱸᱫ, ᱤᱱᱟᱹ ᱯᱩᱭᱥᱟᱹ ᱛᱮᱜᱮ ᱜᱨᱮᱡᱩᱭᱮᱥᱚᱱ ᱦᱚᱸᱭ ᱠᱚᱢᱯᱞᱤᱴ ᱠᱮᱫ ᱛᱟᱭᱟ᱾ ᱛᱚ ᱢᱤᱢᱤᱫ ᱡᱚᱠᱷᱚᱱ ᱟᱹᱰᱤ ᱯᱨᱟᱩᱰ ᱵᱩᱡᱷᱟᱹᱜᱼᱟ, ᱪᱚᱞᱚ ᱴᱷᱤᱠ ᱜᱮᱭᱟ, ᱤᱧ ᱥᱴᱨᱟᱜᱚᱞ ᱮᱫ ᱠᱷᱟᱱ ᱯᱮ ᱵᱮᱥ ᱞᱮᱠᱟ᱾ ᱦᱚᱸ ᱥᱳᱱᱟ, ᱦᱚᱸ, ᱪᱟᱞᱟᱜ ᱟᱵᱚᱱ, ᱪᱟᱞᱟᱜ ᱟᱵᱚᱱ᱾ ᱛᱚ ᱢᱮᱛᱟᱭ ᱜᱤᱭᱟᱹᱧ, ᱡᱩᱫᱤ ᱥᱴᱨᱟᱜᱚᱞ ᱮᱫ ᱠᱷᱟᱱᱮᱢ ᱵᱮᱥ ᱞᱮᱠᱟ ᱧᱮᱞ ᱢᱮ, ᱡᱮᱢᱚᱱ ᱠᱮᱨᱤᱭᱟᱨ ᱦᱚᱸ ᱥᱮᱴ ᱫᱟᱲᱮᱭᱟᱜ ᱛᱟᱢ, ᱟᱨ ᱪᱮᱥᱴᱟᱭ ᱢᱮ ᱞᱟᱭᱤᱯᱷ ᱨᱮ ᱢᱟᱲᱟᱝ ᱛᱮ ᱵᱟᱲᱦᱟᱜ ᱞᱟᱹᱜᱤᱫ ᱛᱮ, ᱟᱨ ᱟᱞᱚᱢ ᱢᱚᱱᱟᱜᱼᱟ᱾ ᱵᱤᱴᱤ ᱢᱟ ᱞᱟᱹᱭ ᱦᱚᱪᱚᱧ ᱠᱟᱱᱟ, ᱟᱪᱪᱷᱟ, ᱛᱮᱦᱮᱧᱟᱜ ᱵᱷᱤᱰᱤᱭᱳ ᱫᱚ ᱱᱚᱰᱮ ᱵᱮᱥ ᱮᱱᱟ, ᱮᱱᱰ ᱠᱟᱜ ᱞᱟᱝ ᱫᱮ᱾ ᱤᱱᱟᱹᱜ ᱜᱤᱧ ᱨᱚᱲᱟ, ᱤᱱᱟᱹᱜ ᱜᱤᱧ ᱨᱚᱲᱟ, ᱫᱮ ᱟᱲᱟᱜ ᱤᱧ ᱢᱮ ᱫᱮ, ᱤᱱᱟᱹᱜ ᱜᱮ ᱨᱚᱲᱟ᱾ ᱛᱚ ᱛᱚ ᱫᱤᱱ ᱵᱮᱲᱟ ᱞᱩᱜᱽᱲᱤ ᱠᱚ ᱠᱟᱹᱴᱤᱡ ᱥᱟᱢᱴᱟᱣ ᱵᱟᱲᱟ ᱦᱩᱭᱱᱟ ᱟᱨ ᱤᱱᱟᱹ ᱠᱟᱹᱢᱤ ᱛᱮᱜᱮ ᱵᱮᱲᱟ ᱦᱚᱸᱭ ᱦᱟᱹᱥᱩᱨ ᱮᱱᱟ᱾ ᱱᱤᱛᱚᱜ ᱥᱤᱸᱜᱟᱹᱲ ᱜᱚᱫ ᱜᱮᱭᱟ ᱟᱨ ᱪᱟ ᱠᱟᱹᱡ ᱤᱧ ᱪᱚᱸᱫᱟ ᱦᱚᱴᱚ ᱟᱠᱟᱫ ᱛᱮ ᱤᱧ ᱫᱚ ᱞᱩᱜᱽᱲᱤ ᱦᱟᱹᱨᱤᱧ ᱦᱮᱡ ᱟᱠᱟᱱᱟ᱾ ᱛᱚ ᱱᱚᱰᱮ ᱦᱮᱡ ᱠᱟᱛᱮ ᱱᱚᱝᱠᱟ ᱵᱷᱤᱰᱤᱭᱳ ᱵᱮᱱᱟᱣ ᱨᱮᱱᱟᱜ ᱥᱚᱢᱚᱭ ᱵᱟᱹᱧ ᱧᱟᱢ ᱜᱚᱫᱮᱜᱼᱟ, ᱚᱱᱟ ᱪᱤᱠᱟᱹ ᱪᱮᱫ ᱦᱚᱸ ᱛᱮᱦᱮᱧ ᱦᱚᱸ ᱵᱟᱹᱧ, ᱪᱮᱫ ᱠᱚ ᱞᱟᱹᱭᱟ ᱠᱚ, ᱠᱞᱤᱯ ᱵᱟᱹᱧ ᱨᱟᱠᱟᱵ ᱟᱠᱟᱫᱼᱟ᱾ ᱟᱨ ᱵᱷᱟᱹᱵᱤ ᱤᱧ ᱪᱚᱞᱚ ᱱᱤᱛᱚᱜ ᱠᱷᱚᱱᱟᱜ ᱜᱮ ᱥᱴᱟᱨᱴ ᱦᱩᱭᱩᱜᱼᱟ ᱵᱞᱚᱜᱤᱝ᱾ ᱛᱚ ᱡᱟᱦᱟᱸ ᱵᱤ ᱟᱵᱚ ᱠᱚ, ᱟᱵᱚᱣᱟᱜ ᱯᱷᱮᱢᱮᱞᱤ, ᱡᱟᱦᱟᱱᱟᱜ ᱤᱭᱩᱴᱩᱵᱽ ᱯᱷᱮᱢᱮᱞᱤ ᱵᱮᱱᱟᱣ ᱟᱠᱟᱱ ᱛᱟᱵᱚᱱᱟ, ᱟᱯ ᱴᱩ ᱰᱮᱴ ᱮᱢ ᱞᱟᱹᱜᱤᱫ ᱛᱮ ᱢᱤᱫ ᱵᱟᱨ ᱯᱚᱫ ᱠᱟᱛᱷᱟ ᱢᱟ ᱞᱟᱹᱭ ᱫᱟᱲᱮ ᱜᱟᱱᱚᱜ ᱜᱮᱭᱟ, ᱢᱤᱫ ᱵᱟᱨ ᱵᱷᱤᱰᱤᱭᱳ ᱢᱟ ᱵᱮᱱᱟᱣ ᱜᱟᱱᱚᱜ ᱜᱮᱭᱟ᱾ ᱛᱚ ᱪᱚᱞᱚ ᱵᱮᱱᱟᱣᱮᱫ ᱛᱟᱵᱚᱱᱟᱹᱧ᱾ ᱟᱨ ᱱᱤᱛᱚᱜ ᱫᱚ ᱞᱩᱜᱽᱲᱤ ᱦᱟᱹᱨᱤᱧ ᱦᱮᱡ ᱟᱠᱟᱱ ᱛᱟᱵᱚᱱᱟ᱾ ᱞᱩᱜᱽᱲᱤ ᱠᱚ ᱦᱟᱹᱨᱤ ᱤᱫᱤ ᱵᱟᱲᱟ ᱠᱟᱛᱮ ᱚᱱᱟ ᱪᱟ ᱜᱤᱧ ᱵᱮᱱᱟᱣ ᱜᱚᱫᱟ᱾ ᱛᱟᱨᱯᱚᱨᱮ ᱪᱚᱞᱚ ᱠᱚᱱᱴᱤᱱᱤᱭᱩ ᱵᱚᱱ ᱥᱴᱟᱨᱴ ᱧᱚᱜᱟ᱾ ᱱᱤᱛᱚᱜ ᱫᱚ ᱥᱤᱸᱜᱟᱹᱲ ᱵᱮᱲᱟ ᱠᱷᱚᱱᱟᱜ ᱜᱮ ᱵᱞᱚᱜᱤᱝ ᱛᱟᱵᱚᱱ᱾ ᱥᱤᱸᱜᱟᱹᱲ ᱵᱮᱲᱟ ᱛᱮᱜᱮ ᱠᱟᱹᱴᱤᱡ ᱪᱟᱧ ᱵᱟᱹᱭᱥᱟᱹᱣ ᱵᱟᱲᱟ ᱠᱟᱛᱮ ᱞᱩᱜᱽᱲᱤᱧ ᱦᱟᱹᱨ ᱟᱹᱜᱩᱧ ᱥᱮᱱ ᱮᱱᱟ᱾ ᱞᱩᱜᱽᱲᱤ ᱦᱟᱹᱨ ᱟᱹᱜᱩ ᱵᱟᱲᱟ ᱠᱟᱛᱮ ᱪᱟ ᱠᱟᱹᱴᱤᱡ ᱵᱮᱱᱟᱣ ᱠᱮᱜᱼᱟᱹᱧ ᱟᱨ ᱥᱟᱶᱛᱮ ᱵᱤᱯᱤ ᱞᱟᱹᱜᱤᱫ ᱵᱤᱞᱟᱹᱛᱤ ᱵᱟᱨᱭᱟ ᱨᱟᱯᱟᱜ ᱛᱚᱨᱟ ᱠᱮᱜᱼᱟᱹᱧ᱾ ᱫᱟᱠᱟ ᱠᱟᱹᱴᱤᱡ ᱡᱚᱢ ᱦᱚᱪᱚ ᱦᱩᱭᱩᱜᱼᱟ᱾ ᱞᱟᱭᱤᱯᱷ ᱚᱠᱟ ᱥᱚᱢᱚᱭ ᱚᱠᱟ ᱢᱳᱲ ᱨᱮ ᱟᱹᱜᱩ ᱠᱟᱛᱮ ᱛᱤᱸᱜᱩ ᱢᱮᱭᱟᱭ, ᱚᱱᱟ ᱫᱚ ᱵᱟᱝ ᱞᱟᱹᱭᱚᱜᱚᱜᱼᱟ᱾ ᱚᱱᱟᱛᱮ ᱥᱤᱪᱩᱭᱮᱥᱚᱱ ᱫᱚ ᱡᱟᱦᱟᱱᱟᱜ ᱜᱮ ᱦᱩᱭ ᱦᱚᱪᱚᱱᱤᱡ, ᱞᱟᱭᱤᱯᱷ ᱨᱮ ᱨᱤᱥᱴᱟᱨᱴ ᱫᱚ ᱡᱚᱨᱩᱨᱤ ᱜᱮᱭᱟ᱾ 20-25 ᱥᱟᱞ ᱨᱤᱱᱤᱡ ᱜᱤᱫᱽᱨᱟᱹ ᱟᱨ 30 ᱥᱟᱞ ᱨᱤᱱᱤᱡ ᱦᱚᱲ ᱵᱷᱤᱛᱤᱨ ᱨᱮ ᱱᱤᱭᱟᱹ ᱜᱮ ᱛᱚᱯᱷᱟᱛ ᱫᱚ᱾ 20-25 ᱥᱟᱞ ᱨᱤᱱᱤᱡ ᱜᱤᱫᱽᱨᱟᱹ ᱫᱚ ᱟᱹᱰᱤᱜᱟᱱ ᱚᱯᱥᱚᱱ ᱛᱟᱦᱮᱱᱟ ᱟᱨ ᱩᱱᱤ ᱡᱷᱚᱛᱚ ᱨᱮᱜᱮ ᱟᱡᱟᱜ ᱴᱟᱭᱤᱢ ᱟᱨ ᱮᱱᱟᱨᱡᱤ ᱤᱱᱵᱷᱮᱥᱴᱟᱭ, ᱮᱠᱥᱯᱮᱨᱤᱢᱮᱱᱴᱟᱭ, ᱚᱠᱟᱨᱮ ᱟᱡᱟᱜ ᱠᱮᱨᱤᱭᱚᱨ ᱵᱮᱱᱟᱣᱟᱭ᱾ ᱟᱡ ᱴᱷᱮᱱ ᱠᱮᱨᱤᱭᱚᱨ ᱵᱮᱱᱟᱣ ᱨᱮᱱᱟᱜ ᱟᱹᱰᱤᱜᱟᱱ ᱚᱯᱥᱚᱱ ᱛᱟᱦᱮᱱᱟ᱾ ᱟᱡᱟᱜ ᱯᱷᱳᱠᱚᱥᱰ ᱜᱮ ᱵᱟᱭ ᱛᱟᱦᱮᱸ ᱫᱟᱲᱮᱭᱟᱜᱼᱟ, ᱡᱷᱚᱛᱚ ᱨᱮᱜᱮ ᱴᱨᱟᱭ ᱵᱩᱡᱷᱟᱹᱣᱟᱭ᱾ ᱚᱱᱟᱛᱮ ᱟᱡ ᱟᱹᱰᱤᱜᱟᱱ ᱦᱚᱲ ᱜᱮ 20-25 ᱥᱟᱞ ᱨᱮᱫᱚ ᱯᱷᱮᱞᱩᱭᱟᱨᱚᱜᱼᱟ ᱠᱚ᱾ ᱡᱟᱦᱟᱸ ᱞᱮᱠᱟ ᱮᱡᱽ ᱵᱟᱲᱦᱟᱜᱼᱟ, ᱟᱨ 30-32 ᱥᱟᱞ ᱦᱩᱭᱩᱜᱼᱟ, ᱦᱚᱲ ᱴᱷᱮᱱ ᱚᱯᱥᱚᱱ ᱦᱚᱸ ᱠᱚᱢᱚᱜᱼᱟ, ᱛᱚ ᱟᱡ ᱴᱷᱮᱱ ᱠᱞᱟᱨᱤᱴᱤ ᱦᱚᱸ ᱵᱟᱲᱦᱟᱜᱼᱟ, ᱟᱨ ᱠᱚᱢ ᱚᱯᱥᱚᱱ ᱠᱷᱟᱹᱛᱤᱨ ᱯᱷᱳᱠᱚᱥᱰ ᱦᱚᱸ ᱵᱟᱲᱦᱟᱜᱼᱟ᱾ ᱥᱟᱶᱛᱮ ᱢᱟᱲᱟᱝᱟᱜ ᱯᱷᱮᱞᱩᱭᱟᱨ ᱨᱮᱱᱟᱜ ᱮᱠᱥᱯᱮᱨᱤᱭᱮᱱᱥ, ᱚᱱᱟ ᱥᱤᱠᱷᱱᱟᱹᱛ ᱠᱚ ᱚᱱᱟ ᱠᱚ ᱮᱯᱞᱟᱭ ᱟᱛᱮ ᱜᱮ ᱥᱟᱠᱥᱮᱥᱚᱜᱼᱟᱭ᱾ ᱚᱱᱟᱛᱮ ᱞᱟᱭᱤᱯᱷ ᱨᱮᱱᱟᱜ ᱡᱮᱠᱳᱱᱳᱥᱤ ᱮᱡᱽ ᱨᱮᱜᱮ ᱨᱤᱥᱴᱟᱨᱴ ᱫᱚ ᱡᱚᱨᱩᱨᱤ ᱜᱮᱭᱟ᱾ ᱞᱟᱭᱤᱯᱷ ᱫᱚ ᱡᱟᱱᱟᱢ ᱛᱚᱨᱟ ᱜᱮ ᱠᱤᱢᱛᱤ ᱫᱚ ᱵᱟᱭ ᱵᱮᱱᱟᱜᱼᱟ᱾ ᱵᱟᱹᱭ ᱵᱟᱹᱭ ᱛᱮ ᱦᱟᱨᱟ ᱦᱟᱨᱟ ᱛᱮᱜᱮ ᱱᱚᱣᱟ ᱫᱩᱱᱤᱭᱟᱹ ᱥᱟᱞᱟᱜ ᱢᱮᱥᱟ ᱢᱮᱥᱟ ᱛᱮᱜᱮ ᱱᱤᱡᱮᱨ ᱮᱠᱥᱯᱮᱨᱤᱭᱮᱱᱥ ᱵᱮᱱᱟᱜᱼᱟ ᱟᱨ ᱠᱤᱢᱛᱤ ᱦᱚᱸ ᱵᱮᱱᱟᱜ ᱛᱟᱵᱚᱱᱟ᱾ ᱡᱟᱱᱟᱢ ᱟᱠᱟᱱ ᱜᱤᱫᱽᱨᱟᱹ ᱪᱮᱫ ᱠᱤᱢᱚᱛ ᱢᱮᱱᱟᱜ ᱛᱟᱭᱟ ᱟᱡᱟᱜ ᱞᱟᱭᱤᱯᱷ ᱨᱮᱱᱟᱜ? ᱪᱮᱫ ᱦᱚᱸ ᱵᱟᱝᱟ᱾ ᱩᱱᱤ ᱢᱟ 24 ᱜᱷᱚᱱᱴᱟ ᱠᱷᱚᱱ 8 ᱜᱷᱚᱱᱴᱟᱭ ᱡᱟᱹᱯᱤᱫᱟᱭ ᱟᱨ ᱵᱮᱨᱮᱫᱚᱜᱼᱟᱭ, ᱛᱚᱣᱟᱭ ᱧᱩᱭᱟᱭ, ᱠᱷᱮᱞ ᱵᱟᱲᱟᱭᱟᱭ, ᱞᱟᱸᱫᱟ ᱵᱟᱲᱟᱭᱟᱭ, ᱟᱨᱦᱚᱸᱭ ᱡᱟᱹᱯᱤᱫ ᱡᱚᱝᱟ᱾ ᱚᱱᱟᱛᱮ 30 ᱯᱞᱟᱥ ᱜᱮ ᱞᱟᱭᱤᱯᱷ ᱨᱮᱱᱟᱜ ᱡᱷᱚᱛᱚ ᱠᱷᱚᱱᱟᱜ ᱥᱴᱨᱚᱝᱜᱮᱥᱴ ᱢᱳᱢᱮᱱᱴ ᱠᱟᱱᱟ᱾ 20-20 ᱨᱮᱢᱟ ᱮᱠᱥᱯᱮᱨᱤᱢᱮᱱᱴ ᱟᱵᱚᱱ, ᱠᱞᱟᱨᱤᱴᱤ ᱴᱷᱤᱠ ᱵᱟᱭ ᱛᱟᱦᱮᱱ ᱛᱟᱵᱚᱱᱟ᱾ ᱟᱨ 30 ᱛᱮᱫᱚ ᱠᱞᱟᱨᱤᱴᱤ ᱴᱷᱤᱠᱟᱹᱭᱟᱵᱚᱱ, ᱚᱠᱟ ᱞᱟᱭᱤᱱ ᱛᱮ ᱪᱟᱞᱟᱣ ᱦᱩᱭᱩᱜᱼᱟ, ᱟᱨ ᱫᱩᱱᱤᱭᱟᱹ ᱵᱟᱨᱮ ᱛᱮᱦᱚᱸ ᱜᱮᱭᱟᱱ ᱠᱟᱹᱴᱤᱡ ᱛᱟᱦᱮᱱ ᱜᱮᱭᱟ᱾ ᱟᱨ ᱱᱤᱱᱟᱹᱜ ᱦᱚᱸᱵᱚᱱ ᱵᱟᱲᱟᱭ ᱫᱟᱲᱮᱭᱟᱜᱼᱟ ᱠᱤ ᱫᱩᱱᱤᱭᱟᱹ ᱨᱮᱫᱚ ᱫᱩᱞᱟᱹᱲ ᱫᱚ ᱵᱟᱝᱟ, ᱴᱟᱠᱟ ᱜᱮ ᱞᱟᱹᱠᱛᱤᱭᱟ ᱢᱮᱱᱛᱮ᱾ ᱚᱱᱟᱛᱮ ᱦᱚᱲ ᱫᱚ ᱞᱟᱹᱭ ᱦᱚᱪᱚ ᱟᱠᱚ ᱯᱮ, 30 ᱯᱞᱟᱥ ᱯᱟᱨᱚᱢᱮᱱᱟ, ᱟᱨ ᱟᱢᱮᱢ ᱦᱟᱲᱟᱢᱮᱱᱟ, ᱵᱩᱰᱷᱤᱭᱮᱱᱟ, ᱪᱮᱫ ᱮᱢ ᱪᱤᱠᱟᱹᱭᱟ? ᱨᱤᱥᱴᱟᱨᱴ ᱢᱮ ᱱᱤᱭᱩ ᱣᱮ ᱛᱮ᱾ ᱟᱢ ᱴᱷᱮᱱ ᱱᱚᱣᱟ ᱫᱩᱱᱤᱭᱟᱹ ᱨᱮᱱᱟᱜ 30 ᱵᱚᱪᱷᱚᱨ ᱨᱮᱱᱟᱜ ᱮᱠᱥᱯᱮᱨᱤᱭᱮᱱᱥ ᱢᱮᱱᱟᱜ ᱟᱠᱟᱫᱟ᱾